ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱛᱮᱦᱮᱧ ᱫᱚ 15ᱭ ᱟᱜᱚᱥᱴ ᱟᱨ ᱟᱞᱮ ᱞᱮ ᱪᱟᱞᱟᱜ ᱠᱟᱱᱟ, ᱱᱚᱣᱟ ᱢᱤᱫᱴᱮᱱ ᱯᱚᱛᱟᱠᱟ ᱩᱛᱛᱳᱞᱚᱱ ᱦᱩᱭᱩᱜᱼᱟ ᱱᱚᱰᱮ ᱵᱤᱱᱚᱭ ᱵᱷᱚᱵᱚᱱ ᱨᱮ᱾ ᱛᱚ ᱚᱸᱰᱮ ᱜᱮ ᱱᱤᱭᱟᱹ ᱵᱟᱨ ᱯᱷᱟᱥᱴ ᱴᱟᱭᱤᱢ ᱞᱮ ᱪᱟᱞᱟᱜ ᱠᱟᱱᱟᱞᱮ᱾ ᱱᱤᱭᱟᱹ ᱞᱟᱦᱟ ᱫᱚ ᱟᱜᱮᱨ ᱵᱟᱨ ᱫᱚ ᱵᱟᱞᱮ ᱵᱩᱡᱽ ᱫᱟᱲᱮ ᱟᱠᱟᱫ ᱛᱟᱦᱮᱸᱫ, ᱱᱟᱣᱟ ᱞᱮ ᱛᱟᱦᱮᱸ ᱠᱟᱱᱟ ᱛᱚ, ᱟᱨ ᱵᱟᱞᱮ ᱵᱩᱡᱽ ᱫᱟᱲᱮ ᱟᱠᱟᱫ ᱛᱟᱦᱮᱸᱫ ᱡᱮ ᱚᱠᱟᱨᱮ ᱪᱮᱫ ᱠᱚ ᱦᱩᱭᱩᱜᱼᱟ ᱵᱟᱝ ᱦᱩᱭᱩᱜᱼᱟ᱾ ᱛᱚ ᱵᱟᱞᱮ ᱪᱟᱞᱟᱣ ᱟᱠᱟᱱ ᱛᱟᱦᱮᱸᱫ᱾ ᱟᱨ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ ᱪᱮᱫ ᱠᱚᱧ ᱧᱮᱞᱚᱜ ᱠᱟᱱᱟ, ᱢᱟᱱᱮ ᱪᱮᱫ ᱦᱚᱸ ᱢᱟᱱᱮ ᱴᱷᱤᱠ ᱴᱷᱟᱠ ᱵᱟᱝ ᱦᱩᱭ ᱠᱟᱱᱟ᱾ ᱤᱧ ᱟᱨ ᱡᱤᱨᱤ ᱫᱚ ᱮᱴᱟᱜ ᱥᱮᱫ ᱢᱤᱫ ᱥᱮᱫ ᱫᱟᱬᱟᱱ ᱞᱤᱧ ᱪᱟᱞᱟᱣ ᱞᱮᱱᱟ᱾ ᱚᱱᱟ ᱫᱚ ᱵᱟᱹᱧ ᱞᱟᱹᱭᱫᱟ ᱚᱠᱟ ᱥᱮᱫ ᱞᱤᱧ ᱪᱟᱞᱟᱣ ᱞᱮᱱᱟ᱾ ᱛᱚ ᱢᱤᱫᱴᱟᱝ ᱜᱟᱛᱮ ᱚᱲᱟᱜ ᱞᱤᱧ ᱪᱟᱞᱟᱣ ᱞᱮᱱᱟ ᱟᱨᱠᱤ, ᱡᱤᱨᱤ ᱨᱮᱱ ᱜᱟᱛᱮ ᱚᱲᱟᱜ᱾ ᱫᱚ ᱪᱮᱫᱟᱜ ᱞᱤᱧ ᱪᱟᱞᱟᱣ ᱞᱮᱱᱟ ᱚᱱᱟ ᱫᱚ ᱵᱟᱹᱧ ᱞᱟᱹᱭᱫᱟ᱾ ᱛᱚ ᱡᱟᱠ ᱜᱮ, ᱚᱱᱟ ᱦᱚᱛᱮᱡ ᱛᱮ ᱦᱮᱡ ᱦᱮᱡ ᱛᱮᱞᱤᱧ ᱫᱮᱨᱤᱭᱮᱱᱟᱞᱤᱧ᱾ ᱟᱨ 9ᱴᱟ ᱠᱷᱚᱱᱟᱜ ᱠᱚ ᱤᱭᱟᱹ ᱠᱚ ᱞᱟᱹᱭ ᱠᱟᱫᱟ ᱠᱚ, ᱢᱟᱱᱮ ᱯᱚᱛᱟᱠᱟ ᱩᱛᱛᱳᱞᱚᱱ 9ᱴᱟ ᱡᱚᱠᱷᱚᱱ ᱦᱩᱭᱩᱜᱼᱟ, ᱢᱮᱱᱠᱷᱟᱱ ᱛᱚ ᱚᱞᱨᱮᱰᱤ 9ᱴᱟ ᱵᱟᱡᱟᱣ ᱠᱟᱱᱟ, ᱠᱤ ᱡᱟᱹᱱᱤ ᱧᱟᱢ ᱟᱞᱮ ᱥᱮ ᱵᱟᱝ ᱯᱚᱛᱟᱠᱟ ᱩᱛᱛᱳᱞᱚᱱ ᱫᱚ ᱵᱟᱹᱧ ᱵᱟᱲᱟᱭᱟ᱾ ᱛᱚ ᱫᱮᱠᱷᱟ ᱡᱟᱠ, ᱪᱚᱞᱚ᱾ ᱦᱮᱸ, ᱚᱢᱤᱛᱟ ᱥᱟᱭᱠᱮᱞᱮ ᱪᱟᱞᱟᱣ ᱮᱫ ᱛᱟᱹᱞᱤᱧᱟ, ᱠᱤᱱᱛᱩ ᱫᱩᱨᱵᱷᱟᱜᱽᱜᱚ ᱵᱚᱥᱚᱛᱚ ᱫᱚᱢᱮ ᱥᱟᱹᱲᱤ ᱠᱚ ᱵᱚᱞᱚᱱ ᱠᱟᱱᱟ ᱟᱨᱠᱤ᱾ ᱱᱩᱭ ᱫᱚ ᱢᱟᱱᱮ ᱵᱟᱭ ᱪᱟᱞᱟᱣ ᱵᱟᱲᱟ ᱟᱠᱟᱫ ᱛᱟᱹᱞᱤᱧᱟ, ᱟᱨ ᱤᱧ ᱫᱚ ᱚᱱᱛᱮᱧ ᱪᱟᱞᱟᱣ ᱞᱮᱱ ᱛᱮ ᱛᱮᱦᱮᱧ ᱫᱚ ᱠᱟᱹᱴᱤᱡ, ᱦᱮᱸ, ᱵᱟᱦᱟ ᱨᱮᱫᱚ ᱤᱧᱤᱧ ᱪᱟᱞᱟᱣ ᱤᱫᱤ ᱠᱟᱫᱟ᱾ ᱦᱮᱸ, ᱛᱟᱨᱯᱚᱨᱮ ᱤᱧ ᱪᱟᱞᱟᱣ ᱤᱫᱤ ᱞᱮᱫᱟ᱾ ᱟᱫᱚ ᱵᱟᱦᱟ ᱨᱮᱫᱚ ᱩᱱ ᱫᱚ ᱥᱟᱯᱴᱟ ᱵᱟᱸᱫᱮ ᱛᱟᱦᱮᱸ ᱠᱟᱱᱟ, ᱠᱟᱸᱥᱟ ᱵᱟᱸᱫᱮ ᱫᱚ ᱵᱟᱝ ᱛᱟᱦᱮᱸ ᱠᱟᱱᱟ ᱵᱟᱝ? ᱟᱨ ᱦᱩᱭ ᱛᱚᱨᱟ ᱡᱤᱨᱤ ᱮᱠᱫᱚᱢ ᱧᱮᱞ ᱫᱟᱲᱮᱭᱟᱭ ᱠᱟᱱ ᱜᱮᱭᱟ ᱯᱮ, ᱦᱟᱭ ᱦᱟᱭ ᱢᱮᱱᱟᱜ ᱥᱮ ᱚᱱᱟ ᱦᱚᱸ ᱵᱟᱢ ᱵᱟᱲᱟᱭᱟ᱾ ᱟᱨ ᱱᱩᱭ ᱛᱚᱨᱟ ᱚᱢᱤᱛᱟ ᱯᱩᱨᱟᱹᱭ ᱥᱟᱡᱟᱣ ᱟᱠᱟᱱ ᱛᱟᱹᱞᱤᱧᱟ ᱮᱠᱫᱚᱢ᱾ ᱡᱟᱠ ᱜᱮ, ᱴᱷᱤᱠ ᱜᱮᱭᱟ, ᱪᱟᱞᱟᱣ ᱞᱮᱱ ᱜᱮᱞᱮ, ᱫᱮᱠᱷᱟ ᱡᱟᱠ ᱪᱮᱫ ᱠᱚ ᱦᱩᱭᱩᱜ ᱠᱟᱱᱟ ᱚᱸᱰᱮ᱾ ᱱᱚᱸᱰᱮ ᱫᱚ ᱢᱟᱱᱮ ᱯᱳᱭᱞᱳ ᱵᱟᱨ ᱛᱚ ᱚᱱᱟ ᱥᱟᱫᱷᱤᱱᱚᱛᱟ ᱫᱤᱵᱚᱥ ᱛᱚ᱾ ᱛᱚ ᱴᱷᱤᱠ ᱜᱮᱭᱟ, ᱟᱞᱮ ᱮᱠᱞᱟ ᱫᱚ ᱵᱟᱝᱟ, ᱱᱚᱜᱼᱚᱭ ᱫᱟᱫᱟ ᱛᱟᱹᱠᱤᱱ ᱱᱩᱝᱠᱤᱱ ᱦᱚᱸᱠᱤᱱ ᱛᱟᱭᱚᱢ ᱟᱠᱟᱱᱟ ᱠᱤᱱ᱾ ᱩᱨᱩᱢ ᱡᱳᱜᱮᱱᱫᱨᱚ ᱫᱟ ᱫᱚᱯᱮ ᱩᱨᱩᱢᱮ ᱜᱮᱭᱟ ᱯᱮ, ᱥᱩᱥᱟᱱᱛᱚ ᱫᱟ ᱦᱚᱸᱯᱮ, ᱵᱟᱝ, ᱩᱱᱤ ᱫᱚ ᱵᱟᱯᱮ ᱩᱨᱩᱢ ᱠᱟᱫᱮᱭᱟ ᱩᱱᱟᱹᱜ ᱢᱚᱡᱽ ᱴᱷᱤᱠ ᱫᱚ᱾ ᱛᱚ ᱡᱟᱠ ᱜᱮ, ᱱᱩᱠᱩ ᱫᱚ ᱢᱩᱪᱟᱹᱫ ᱵᱮᱲᱟ ᱠᱟᱱ ᱛᱟᱠᱚᱣᱟ ᱱᱚᱣᱟ ᱫᱚ, ᱱᱤᱭᱟᱹ ᱜᱮ ᱞᱟᱥᱴ᱾ ᱟᱫᱚ ᱦᱟᱸᱜ ᱵᱟᱝ ᱠᱚ ᱦᱤᱡᱩᱜᱼᱟ, ᱚᱲᱟᱜ ᱠᱚ ᱪᱟᱞᱟᱜ ᱠᱟᱱᱟ᱾ ᱛᱟᱭ ᱫᱚᱯᱮ ᱛᱟᱦᱮᱱᱟ, ᱟᱫᱚ ᱠᱳᱱᱳ ᱯᱟᱪᱮ ᱚᱸᱰᱮ ᱫᱚ ᱵᱟᱯᱮ ᱪᱟᱞᱟᱜ, ᱚᱱᱟ ᱛᱚ ᱦᱩᱭ ᱫᱟᱲᱮᱭᱟᱜᱼᱟ᱾ ᱱᱤᱛᱚᱜ ᱟᱢ ᱡᱮᱢᱚᱱ ᱚᱱᱟ ᱠᱚ ᱦᱚᱛᱮᱡ ᱛᱮ, ᱵᱟᱝ ᱦᱚᱛᱮᱡ ᱛᱮ ᱡᱚᱛᱚ ᱡᱟᱢᱟ ᱠᱚᱢ ᱤᱫᱤ ᱦᱚᱴᱚ ᱟᱠᱟᱫ ᱛᱟᱢᱟ, ᱚᱱᱠᱟ ᱦᱩᱭ ᱫᱟᱲᱮᱭᱟᱜᱼᱟ ᱥᱮ᱾ ᱛᱚ ᱡᱟᱠ ᱜᱮ, ᱟᱞᱮ ᱦᱚᱸ ᱢᱤᱫᱴᱟᱝ ᱜᱟᱛᱮ ᱞᱮ ᱛᱟᱺᱜᱤ ᱠᱟᱫᱮᱭᱟ, ᱟᱨ ᱱᱩᱝᱠᱤᱱ ᱦᱚᱸ ᱜᱟᱛᱮ ᱠᱚ, ᱢᱟᱱᱮ ᱜᱟᱛᱮ ᱠᱚ ᱦᱤᱡᱩᱜ ᱠᱟᱱ ᱛᱟᱠᱚ, ᱩᱱᱠᱩ ᱠᱚᱭᱚᱜ ᱦᱚᱨ ᱨᱮ ᱢᱮᱱᱟᱜ ᱠᱤᱱᱟ ᱟᱨᱠᱤ᱾ ᱛᱚ ᱡᱟᱠ ᱜᱮ, ᱩᱱᱠᱩ ᱠᱚ ᱪᱟᱞᱟᱣ ᱠᱟᱱᱟ ᱠᱚ? ᱦᱮᱸ, ᱫᱮᱞᱟ᱾ ᱛᱚ ᱪᱚᱞᱚ ᱦᱟᱯᱮ ᱪᱚ᱾ ᱴᱷᱤᱠ ᱜᱮᱭᱟ, ᱦᱮᱸ, ᱦᱮᱸ᱾ ᱚᱠᱟᱭᱮᱱᱟ ᱱᱟ ᱠᱚᱱᱤᱠᱟ ᱫᱚ? ᱥᱮᱴᱮᱨ ᱠᱟᱱᱟᱞᱮ ᱟᱨ ᱚᱱᱟ ᱫᱷᱟᱨᱮ ᱠᱚ ᱜᱟᱹᱰᱤ ᱥᱴᱮᱱᱰ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱫᱚᱢᱮ ᱠᱚ ᱦᱮᱡ ᱠᱟᱱᱟ, ᱟᱹᱰᱤ ᱜᱟᱱ ᱜᱤᱫᱽᱨᱟᱹ ᱠᱚ ᱦᱮᱡ ᱠᱟᱱᱟ, ᱢᱟᱱᱮ ᱟᱹᱰᱤ ᱡᱟᱹᱥᱛᱤ ᱜᱮᱠᱚ ᱦᱮᱡ ᱠᱟᱱᱟ ᱟᱨᱠᱤ᱾ ᱟᱨ ᱱᱚᱰᱮ ᱡᱚᱛᱚ ᱠᱤᱪᱷᱩ ᱨᱮᱱᱟᱜ ᱵᱮᱵᱚᱥᱛᱷᱟ ᱢᱮᱱᱟᱜᱼᱟ᱾ ᱱᱚᱣᱟ ᱫᱚ ᱪᱮᱫ ᱜᱟᱹᱰᱤ ᱠᱟᱱ ᱪᱚᱝ ᱵᱟᱞᱮ ᱵᱟᱲᱟᱭᱟ᱾ ᱦᱮᱸ? ᱪᱮᱫ ᱠᱟᱱᱟ? ᱡᱮᱱᱟᱨᱮᱴᱚᱨ ᱠᱟᱱᱟ? ᱡᱮᱱᱟᱨᱮᱴᱚᱨ ᱠᱟᱱᱟ᱾ ᱟᱪᱪᱷᱟ, ᱟᱨ ᱱᱚᱜᱼᱚᱭ ᱱᱚᱣᱟ ᱮᱢᱵᱩᱞᱮᱱᱥ, ᱢᱟᱱᱮ ᱡᱚᱛᱚ ᱠᱤᱪᱷᱩ ᱨᱮᱱᱟᱜ ᱥᱩᱵᱮᱵᱚᱥᱛᱷᱟ ᱢᱮᱱᱟᱜᱼᱟ ᱟᱨᱠᱤ᱾ ᱛᱚ ᱴᱷᱤᱠ ᱜᱮᱭᱟ, ᱩᱱᱤ ᱠᱚᱱᱤᱠᱟ ᱦᱚᱛᱮᱡ ᱛᱮᱞᱮ ᱛᱟᱺᱜᱤ ᱠᱟᱫ ᱛᱟᱦᱮᱸ᱾ ᱠᱚᱱᱤᱠᱟ ᱟᱨᱚ ᱟᱞᱮ ᱜᱮ ᱮᱜᱮᱨᱮᱫ ᱞᱮᱭᱟᱭ, ᱞᱟᱹᱭ ᱫᱟ, "ᱟᱯᱮ ᱫᱚ ᱠᱳᱱᱳ ᱫᱚᱨᱡᱟ ᱠᱚᱫᱚ ᱯᱮ ᱵᱚᱱᱫᱚ ᱦᱚᱴᱚ ᱠᱟᱜᱼᱟ?" ᱮᱠᱪᱩᱭᱮᱞᱤ ᱠᱟᱛᱷᱟ ᱫᱚ ᱚᱱᱟ ᱫᱚ ᱵᱟᱝ ᱠᱟᱱᱟ, ᱟᱞᱮᱭᱟᱜ ᱦᱚᱸ ᱢᱤᱫᱴᱟᱝ ᱥᱚᱝᱥᱟᱨ ᱢᱮᱱᱟᱜᱼᱟ, ᱟᱞᱮ ᱦᱚᱸ ᱫᱚᱨᱡᱟ ᱠᱚᱫᱚ ᱞᱮ ᱵᱚᱱᱫᱚ ᱦᱚᱴᱚ ᱠᱟᱜ ᱜᱮᱭᱟᱞᱮ᱾ ᱵᱟᱠᱷᱟᱡ ᱟᱞᱮ ᱨᱩᱢ ᱠᱚᱞᱮ ᱪᱟᱹᱵᱤ ᱦᱚᱴᱚ ᱠᱟᱜᱼᱟ᱾ ᱛᱤᱱᱟᱹᱜ ᱡᱤᱱᱤᱥ ᱠᱩᱢᱵᱽᱲᱩ ᱠᱟᱱ ᱛᱟᱞᱮᱭᱟ᱾ ᱛᱚ ᱴᱷᱤᱠ ᱜᱮᱭᱟ᱾ ᱚᱱᱟ ᱨᱮ ᱧᱮᱞ ᱢᱮ᱾ ᱦᱟᱱᱮ, ᱦᱟᱱᱮ, ᱮᱴᱟᱜ ᱥᱮᱱ, ᱦᱟᱱᱮ, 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 ᱥᱟᱨ ᱠᱚ᱾ দেশভূমি এবং তারুণ্যের প্রতীক এবং অশোক চক্র দেশের উন্নতি। ᱞᱟᱝᱛᱤᱛᱤ, ᱚᱠᱟ ᱞᱮᱠᱟ? ᱵᱟᱹᱦᱩ ᱠᱩᱲᱤ ᱞᱮᱠᱟᱢ ᱴᱩᱴᱩᱨᱤᱭᱮᱱ ᱫᱚ᱾ ᱯᱳᱭᱞᱳ ᱵᱟᱨ ᱦᱮᱡ ᱛᱚ ᱪᱟᱛᱚᱢ ᱫᱚ ᱪᱮᱫ ᱦᱚᱸ ᱟᱫᱚ ᱵᱟᱝ ᱦᱩᱭ ᱠᱟᱱᱟ᱾ ᱚᱢᱤᱛᱟ ᱫᱚ ᱵᱮᱥ ᱞᱮᱠᱟ ᱠᱚᱭᱚᱜ ᱠᱮᱫ ᱫᱚ᱾ ᱪᱟᱛᱚᱢ ᱦᱚᱸ ᱵᱟᱹᱱᱩᱜᱼᱟ᱾ ᱚᱱᱟ ᱨᱩᱢ ᱨᱮ ᱛᱟᱦᱮᱱ ᱛᱩᱞᱩᱡ ᱡᱩᱫᱤ ᱵᱟᱢ ᱟᱹᱜᱩᱭᱟ, ᱟᱫᱚ ᱪᱮᱫ ᱮᱢ ᱞᱟᱹᱭᱟ ᱵᱟᱠᱷᱟᱱ ᱫᱚ? ᱪᱮᱫ ᱮᱢ ᱞᱟᱹᱭᱟ ᱵᱟᱠᱷᱟᱱ? ᱵᱷᱤᱠᱟᱨᱤ ᱜᱮᱛᱚᱢ ᱞᱟᱹᱭᱟ ᱵᱟᱝ? ᱦᱮᱸ ᱵᱟᱠᱷᱟᱱ, ᱠᱟᱝᱜᱟᱞ ᱞᱮᱠᱟ ᱦᱮᱡ ᱪᱟᱵᱟᱭᱮᱱᱟ ᱵᱚᱱ᱾ ᱛᱚ ᱡᱚᱛᱚ ᱦᱚᱲ ᱵᱚᱱ ᱢᱮᱱ ᱤᱧ ᱵᱟᱹᱧ ᱞᱟᱡᱟᱣ ᱞᱮᱱ ᱜᱮ, ᱨᱩᱢᱟᱞ ᱤᱧ ᱮᱢ ᱞᱮᱱ ᱜᱮ᱾ ᱫᱟᱜ ᱯᱷᱟᱴᱟᱜ ᱛᱤᱧᱟ ᱵᱟᱝᱠᱷᱟᱡ ᱱᱟ᱾ ᱛᱤᱱᱟᱹᱜ ᱪᱮᱦᱨᱟ ᱚᱱᱟ ᱤᱭᱟᱹ, ᱚᱱᱮ ᱚᱱᱟ ᱤᱭᱟᱹ᱾ ᱩᱱᱠᱩ ᱧᱮᱞ ᱡᱟᱞᱟ ᱨᱮ ᱤᱧᱟᱹᱜ ᱛᱤ ᱦᱚᱸ ᱞᱟᱸᱜᱟ ᱪᱟᱵᱟᱭᱮᱱ ᱛᱤᱧᱟ᱾ ᱛᱤᱱᱟᱹᱜ ᱞᱟᱹᱵᱤᱫ ᱜᱮᱠᱚ ᱛᱟᱲᱟᱢ ᱫᱟᱠᱚ᱾ ᱟᱞᱮ ᱪᱟᱹᱠᱨᱤ ᱨᱮᱦᱚᱸ ᱠᱚ ᱤᱭᱟᱹᱭᱮᱫ ᱞᱮ ᱛᱟᱦᱮᱸᱫ ᱠᱚ, ᱱᱚᱝᱠᱟ ᱠᱚ ᱛᱟᱲᱟᱢ ᱦᱚᱪᱚᱭᱮᱫ ᱞᱮ ᱛᱟᱦᱮᱸᱫ ᱠᱚ᱾ ᱤᱧ ᱫᱚ ᱵᱮᱛᱟᱞ ᱵᱮᱛᱟᱞᱤᱧ ᱛᱟᱲᱟᱢ ᱛᱟᱦᱮᱸᱫ᱾ I never really know what's going on. You look at me sometimes like all you want to do is run. Hear me out, hear me out. It's all the things you never show. There are the things I want to know. Secrets die in your heart so slow. ᱦᱤᱡᱩᱜ ᱡᱚᱠᱷᱚᱡ᱾ ᱦᱮᱸ, ᱡᱤᱨᱤ᱾ ᱮᱱᱟᱱ ᱨᱮ᱾ ᱦᱮᱸ? ᱚᱱᱟ ᱥᱤᱛᱩᱝ ᱨᱮ? ᱦᱮᱸ ᱛᱚ, ᱟᱞᱮ ᱯᱮ ᱦᱚᱲ᱾ ᱟᱢ ᱦᱟᱱᱠᱤᱱ ᱛᱚᱨᱟ ᱵᱟᱨ ᱦᱚᱲ, ᱦᱟᱱᱠᱤᱱ ᱛᱚᱨᱟ᱾ ᱦᱟᱱᱠᱤᱱ ᱠᱤᱱ ᱪᱟᱞᱟᱜᱼᱟ, ᱦᱟᱱᱠᱤᱱ ᱡᱤᱨᱤ ᱨᱤ ᱛᱟᱹᱠᱤᱱ᱾ ᱱᱚᱣᱟ ᱫᱚ ᱦᱩᱭᱩᱜ ᱠᱟᱱᱟ, ᱚᱪᱚᱜ ᱢᱮ ᱫᱟ᱾ ᱚ, ᱱᱚᱣᱟ ᱫᱚ ᱱᱩᱭ ᱞᱟᱹᱭ ᱢᱮ, ᱱᱩᱭ ᱫᱚ ᱦᱩᱭᱩᱜ ᱠᱟᱱᱟ᱾ ᱚᱱᱟ ᱫᱚ ᱦᱩᱭᱩᱜ ᱠᱟᱱᱟ ᱯᱷᱤᱡᱤᱠᱮᱞ ᱰᱤᱯᱟᱨᱴᱢᱮᱱᱴ᱾ ᱱᱚᱛᱮ ᱵᱚᱞᱚ ᱡᱟᱹᱱᱤᱡ ᱵᱟᱠᱚ ᱵᱚᱞᱚ ᱦᱚᱪᱚᱣᱟᱜᱼᱟ, ᱡᱟᱠ ᱜᱮ ᱵᱟᱞᱮ ᱵᱚᱞᱚᱱ ᱠᱟᱱᱟ᱾ ᱵᱚᱞᱚ ᱦᱚᱪᱚᱣᱟᱜᱼᱟ ᱠᱚ? ᱵᱚᱞᱚᱱᱟ? ᱵᱟᱞᱮ ᱵᱚᱞᱚᱱᱟ᱾ ᱚᱠᱟᱭᱮᱱᱟ ᱠᱚ? ᱚᱠᱟᱭᱮᱱ ᱪᱚ ᱠᱚ ᱠᱤ ᱡᱟᱹᱱᱤ᱾ ᱦᱟᱯᱮ᱾ ᱚᱠᱚᱭ ᱠᱟᱱᱟᱭ? ᱚᱠᱚᱭ ᱠᱟᱱᱟᱭ? ᱚᱱᱟ ᱪᱷᱚᱵᱤ ᱛᱩᱞᱟᱹᱣ ᱪᱟᱞᱟᱜ ᱠᱟᱱᱟ ᱟᱨ ᱱᱩᱭ ᱫᱚ ᱦᱩᱭᱩᱜ ᱠᱟᱱᱟᱭ ᱠᱮᱢᱮᱨᱟᱢᱮᱱ, ᱮᱴᱟᱜ ᱫᱤᱫᱤ᱾ ᱜᱟᱱ ᱜᱮ ᱵᱟᱝ ᱜᱟᱱᱚᱜ ᱠᱟᱱᱟ᱾ ᱤᱧ ᱫᱚ ᱪᱮᱫ? ভাগাড়ের যে কাজগুলো সেগুলো করেন তারা। এই শকুনদের ᱪᱮᱫ, ᱤᱧ ᱩᱯᱨᱩᱢ ᱠᱟᱯᱮᱭᱟ ᱥᱮ ᱟᱯᱮ ᱛᱮᱜᱮ ᱯᱮ, ᱤᱧ ᱩᱯᱨᱩᱢ ᱠᱟᱯᱮᱭᱟ ᱥᱮ ᱟᱯᱮ ᱛᱮᱜᱮ ᱯᱮ ᱩᱯᱨᱩᱢᱚᱜᱼᱟ? যারা বিশ্বভারতীর অমঙ্গল চান, তাদের বিরুদ্ধে যখন আমরা আওয়াজ তুলি, তখন অন্য যারা শকুন আছেন এই পশ্চিমবঙ্গে, তারাও তখন তারা আমাদেরকে ছোবল মারে। ᱱᱩᱭ ᱦᱩᱭᱩᱜ ᱠᱟᱱᱟᱭ ᱢᱟᱱᱚᱛᱤᱭᱟᱹ, ᱢᱟᱱᱚᱛᱟᱱ ᱪᱮᱫ? ᱦᱮᱸ, ᱯᱷᱳᱴᱳᱜᱨᱟᱯᱷᱟᱨ ᱢᱤᱥ ᱡᱤᱨᱤᱦᱤᱨᱤ, ᱡᱤᱨᱤᱦᱤᱨᱤ ᱦᱟᱸᱥᱫᱟ, ᱡᱤᱨᱤᱦᱤᱨᱤ ᱢᱟᱱᱰᱤ᱾ ᱱᱩᱭ ᱦᱩᱭᱩᱜ ᱠᱟᱱᱟᱭ ᱢᱚᱢᱤᱛᱟ ᱫᱤ᱾ ᱥᱚᱨᱚᱞᱟ ᱫᱤ, ᱠᱷᱟᱹᱞᱤ ᱥᱟᱨᱟ ᱡᱤᱵᱚᱱᱤᱧ ᱵᱷᱩᱞ ᱠᱮᱫᱟ, ᱥᱟᱨᱟ ᱡᱤᱵᱚᱱ᱾ ᱥᱚᱨᱚᱞᱟ ᱫᱤ, ᱠᱚᱱᱤᱠᱟ, ᱢᱚᱢᱤᱛᱟ ᱫᱤ, ᱚᱢᱤᱛᱟ, ᱢᱚᱫᱷᱩ ᱫᱤ᱾ ᱩᱱᱟᱹᱜ ᱨᱟᱹᱜᱤ ᱨᱟᱹᱜᱤ ᱫᱚ ᱵᱟᱝ, ᱠᱟᱹᱴᱤᱡ ᱞᱟᱸᱫᱟ ᱟᱹᱧ ᱢᱮ ᱛᱚ, ᱵᱟᱠᱷᱟᱡ ᱫᱚ ᱱᱚᱝᱠᱟ ᱫᱚ ᱪᱤᱠᱟᱹ ᱛᱮᱠᱚ᱾ ᱟᱨ ᱩᱱᱤ ᱫᱚ ᱦᱩᱭᱩᱜ ᱠᱟᱱᱟ ᱥᱚᱨᱚᱞᱟ ᱫᱤ, ᱟᱹᱰᱤ ᱵᱮᱥᱛᱚ, ᱪᱷᱚᱵᱤ ᱛᱩᱞᱟᱹᱣ ᱦᱩᱭᱩᱜᱼᱟ ᱥᱮ᱾ ᱥᱩᱯᱨᱤᱭᱟ ᱫᱤ᱾ ᱟᱨ ᱩᱱᱤ ᱫᱚ ᱦᱩᱭᱩᱜ ᱠᱟᱱᱟ ᱵᱚᱨᱱᱟᱞᱤ ᱫᱤ᱾ তাহলে তাদের পেটে ᱦᱮᱸ, ᱵᱮᱥᱤ ᱫᱤᱱ ᱵᱟᱝ ᱦᱩᱭ ᱠᱟᱱᱟ, ᱟᱞᱮ ᱦᱤᱲᱤᱧ ᱠᱮᱫ ᱯᱮᱭᱟ᱾ ᱚᱱᱟ ᱤᱧ ᱫᱚ ᱚᱱᱟ ᱫᱚ ᱵᱚᱨᱟᱵᱚᱨ ᱜᱮ ᱵᱟᱹᱧ ᱦᱤᱲᱤᱧ ᱯᱮᱭᱟ, ᱚᱱᱠᱟ ᱞᱟᱹᱭ ᱢᱮᱥᱮ᱾ ᱛᱤᱱᱟᱹᱜ ᱥᱮᱫᱟᱭ ᱠᱷᱚᱱᱟᱜ ᱜᱮ ᱱᱩᱭ ᱫᱚᱧ ᱢᱚᱢᱤᱛᱟ ᱫᱤ ᱥᱮ ᱪᱮᱫ ᱥᱚᱨᱚᱞᱟ ᱫᱤ, ᱩᱱᱤ ᱫᱚᱧ ᱢᱚᱢᱤᱛᱟ ᱫᱤ, ᱚᱱᱟ ᱫᱚ ᱥᱮᱫᱟᱭ ᱠᱷᱚᱱᱟᱜ ᱜᱮ᱾ সেই জগৎ সভায় শ্রেষ্ঠ আসন দিতে পারে তার চেষ্টা। ᱟᱨ ᱱᱩᱠᱩ ᱫᱚ কিন্তু সেই চেষ্টা না করে এই যে চার ধরনের ᱵᱷᱟᱜᱮ ᱜᱮᱢ ᱧᱮᱞᱚᱜ ᱠᱟᱱᱟ᱾ বললাম, এই চার ধরনের শকুন থেকে যারা বিশ্বভারতীর হিতাকাঙ্ক্ষী, তার মধ্যে আমি এক ᱦᱮᱸ, ᱚᱱᱩᱥᱴᱷᱟᱱ ᱪᱟᱵᱟᱜ ᱦᱮᱡ ᱟᱠᱟᱱᱟ ᱟᱨ ᱟᱞᱮ ᱫᱚ ᱱᱤᱛᱚᱜ ᱫᱚ ᱨᱩᱣᱟᱹᱲ ᱠᱟᱱᱟᱞᱮ ᱚᱲᱟᱜ᱾ ᱟᱨ ᱪᱮᱫ ᱠᱚ ᱞᱟᱹᱭᱟ, ᱫᱚᱢᱮ ᱨᱮᱸᱜᱮᱡ ᱠᱟᱜ ᱞᱮᱭᱟ, ᱡᱮᱨᱤ ᱫᱟᱹᱛᱟᱹᱱᱤ ᱫᱚ ᱥᱮᱛᱟᱜ ᱠᱷᱚᱱᱟᱜ ᱪᱮᱫ ᱦᱚᱸ ᱵᱟᱹᱞᱤᱧ ᱡᱚᱢ ᱠᱟᱫᱟ᱾ ᱟᱨ ᱱᱤᱛᱚᱜ ᱯᱚᱭᱥᱟ ᱦᱚᱸ ᱵᱟᱹᱞᱤᱧ ᱟᱹᱜᱩ ᱠᱟᱫᱟᱞᱤᱧ᱾ ᱦᱮᱸ, ᱚᱢᱤᱛᱟ ᱴᱷᱮᱱ ᱯᱚᱭᱥᱟ ᱢᱮᱱᱟᱜᱼᱟ, ᱚᱛᱷᱚᱪᱚ ᱩᱱᱤ ᱵᱟᱭ ᱞᱟᱹᱭᱫᱟ ᱡᱮ ᱤᱧ ᱴᱷᱮᱱ ᱯᱚᱭᱥᱟ ᱢᱮᱱᱟᱜᱼᱟ, ᱛᱚᱵᱮ ᱪᱮᱫ ᱠᱚᱧ ᱡᱚᱢᱟ, ᱡᱚᱢ ᱵᱤᱱ᱾ ᱮᱱᱛᱮ ᱨᱮᱦᱚᱸ ᱵᱟᱭ ᱞᱟᱹᱭᱫᱟ᱾ ᱢᱟᱱᱮ ᱪᱮᱫ, ᱟᱫᱚᱞᱤᱧ ᱞᱟᱹᱭᱫᱟ, ᱦᱮᱸ, ᱟᱹᱞᱤᱧ ᱞᱤᱧ ᱜᱚᱡ ᱵᱟᱲᱟ ᱞᱮᱱᱠᱷᱟᱱ ᱴᱷᱤᱠ ᱜᱮ PhD ᱠᱚ ᱧᱟᱢᱟ, B.Ed ᱠᱚ, ᱮᱠᱞᱟ B.Ed ᱠᱚ, ᱯᱷᱟᱸᱠᱟ ᱯᱷᱟᱸᱠᱟ ᱥᱤᱴ᱾ ᱯᱷᱟᱸᱠᱟ ᱯᱷᱟᱸᱠᱟ ᱥᱤᱴ᱾ ᱟᱹᱞᱤᱧ ᱞᱤᱧ ᱜᱚᱡ ᱞᱮᱱᱠᱷᱟᱱ᱾ ᱞᱟᱹᱭ ᱦᱚᱸ ᱵᱟᱭ ᱞᱟᱹᱭᱫᱟ᱾ ᱤᱧᱟᱹᱜ ᱪᱟᱵᱤ ᱩᱰᱩᱠ ᱢᱮ, ᱤᱧᱟᱹᱜ ᱪᱟᱵᱤ ᱩᱰᱩᱠ ᱢᱮ᱾ ᱮᱠᱫᱚᱢ ᱠᱤᱪᱷᱩ ᱞᱟᱹᱭ ᱛᱮᱱᱟᱜ ᱵᱟᱹᱱᱩᱜ ᱛᱤᱧᱟᱹ, ᱪᱮᱫ ᱤᱧ ᱞᱟᱹᱭᱟ ᱟᱫᱚ ᱤᱧ ᱫᱚ? ᱟᱫᱚ ᱚᱵᱚᱥᱛᱷᱟ ᱦᱚᱸ ᱚᱱᱠᱟᱱ ᱢᱤᱫᱴᱟᱝ ᱜᱟᱛᱮ ᱛᱟᱹᱞᱤᱧ, ᱡᱚᱛᱚ ᱛᱮᱜᱮ ᱞᱮᱡᱤ᱾ ᱟᱨ ᱩᱱᱤ ᱫᱚ ᱠᱟᱹᱴᱤᱡ ᱪᱷᱚᱵᱤ ᱠᱚ ᱛᱩᱞᱟᱹᱣ ᱮᱱ ᱛᱟᱞᱮᱭᱟ᱾ ᱵᱟ ᱠᱚᱱᱤ? ᱛᱩᱞᱟᱹᱣ ᱫᱚ ᱵᱟᱝ, ᱤᱧᱟᱹᱜ ᱯᱷᱳᱱ ᱛᱮᱠᱚ ᱛᱩᱞᱟᱹᱣ ᱠᱟᱱ ᱛᱟᱦᱮᱸᱱᱟ᱾ ᱟᱪᱪᱷᱟ, ᱟᱪᱪᱷᱟ᱾ ᱛᱚ ᱟᱡ ᱮ ᱛᱩᱞᱟᱹᱣ ᱫᱚᱦᱚ ᱠᱟᱜ᱾ ᱮᱜᱳ, ᱴᱷᱤᱠ ᱜᱮᱭᱟ ᱛᱚᱵᱮ᱾ ᱛᱚ ᱜᱟᱛᱮ, ᱧᱮᱞ ᱫᱟᱲᱮᱭᱟᱞᱤᱧ ᱠᱟᱱ ᱜᱮᱭᱟ ᱯᱮ, ᱨᱩᱢ ᱞᱤᱧ ᱦᱮᱡ ᱟᱠᱟᱱᱟᱞᱤᱧ᱾ ᱟᱨ ᱡᱮᱨᱤ ᱨᱮᱫᱚ ᱨᱮᱸᱜᱮᱡ ᱡᱟᱞᱟ ᱪᱤᱠᱟᱹᱭᱟᱭ, ᱦᱟᱸᱰᱮ ᱞᱮ ᱡᱚᱢᱟ ᱢᱮᱱᱛᱮ, ᱠᱤᱱᱛᱩ ᱚᱸᱰᱮ ᱡᱟᱦᱟᱸ ᱨᱮᱞᱮ ᱡᱚᱢᱟ ᱢᱮᱱᱛᱮ, ᱚᱸᱰᱮ ᱠᱚ ᱢᱮᱛᱟᱞᱮ ᱠᱟᱱᱟ ᱡᱮ ᱜᱷᱩᱜᱽᱱᱤ ᱫᱚ ᱵᱟᱹᱱᱩᱜᱼᱟ, ᱢᱟᱱᱮ ᱩᱛᱩ ᱡᱤᱱᱤᱥ ᱪᱮᱫ ᱜᱮ ᱵᱟᱹᱱᱩᱜᱼᱟ᱾ ᱞᱟᱹᱭ ᱫᱟᱠᱚ ᱮᱠᱷᱮᱱᱟᱜ ᱡᱚᱢ ᱦᱩᱭᱩᱜᱼᱟ᱾ ᱟᱨᱮ ᱵᱟᱵᱟ, ᱮᱠᱷᱮᱱᱟᱜ ᱠᱷᱟᱹᱡᱟᱹᱲᱤ ᱞᱮ ᱡᱚᱢᱟ, ᱚᱱᱟ ᱛᱚ ᱯᱩᱨᱟᱹ ᱯᱩᱨᱟᱹ ᱫᱟᱢ ᱞᱮ ᱮᱢᱟᱞᱮ, ᱛᱟᱦᱞᱮ ᱪᱮᱫᱟᱜ ᱞᱮ ᱡᱚᱢᱟ ᱮᱠᱷᱮᱱᱟᱜ ᱫᱚ? ᱛᱟᱦᱞᱮ ᱟᱫᱚ ᱵᱟᱞᱮ ᱡᱚᱢ ᱞᱮᱫᱟ᱾ ᱟᱫᱚ ᱪᱚ ᱮᱠᱟᱞ ᱛᱮ ᱨᱩᱢ ᱨᱮ ᱪᱟᱞᱟᱣ ᱠᱟᱛᱮ ᱡᱚᱢ ᱫᱚ ᱡᱮᱨᱤ ᱨᱮ ᱟᱹᱜᱩ ᱡᱚᱝ ᱠᱟᱱᱟᱭ ᱱᱚᱜᱼᱚᱭ ᱠᱷᱟᱹᱡᱟᱹᱲᱤ ᱡᱚᱢᱟᱭ᱾ ᱦᱮᱸ, ᱛᱚ ᱡᱟᱠ ᱜᱮ, ᱴᱷᱤᱠ ᱜᱮᱭᱟ, ᱯᱨᱚᱪᱚᱱᱰᱚ ᱞᱮ ᱞᱟᱸᱜᱟ ᱟᱠᱟᱱᱟ ᱡᱚᱛᱚ ᱦᱚᱲ ᱜᱮ᱾ ᱟᱨ ᱰᱷᱮᱨ ᱞᱟᱸᱜᱟ ᱟᱠᱟᱱᱟ ᱚᱱᱟ ᱥᱤᱛᱩᱝ ᱛᱮ᱾ ᱛᱮᱦᱮᱧ ᱫᱚ ᱮᱠᱫᱚᱢ ᱢᱟᱱᱮ ᱟᱹᱰᱤ ᱡᱟᱹᱥᱛᱤ ᱜᱮ ᱥᱤᱛᱩᱝ ᱫᱟᱭ᱾ ᱠᱤᱪᱷᱩ ᱪᱮᱫ ᱟᱫᱚᱧ ᱞᱟᱹᱭᱟ, ᱩᱱᱟᱹᱜ ᱞᱟᱸᱜᱟ᱾ ᱩᱯᱷ, ᱥᱟᱭᱠᱮᱞ ᱤᱧ ᱪᱟᱞᱟᱣ ᱟᱹᱜᱩ ᱠᱟᱫᱟ ᱤᱧ, ᱤᱫᱤ ᱠᱤᱫᱤᱧᱟᱭ ᱚᱢᱤᱛᱟ, ᱦᱤᱡᱩᱜ ᱡᱚᱠᱷᱚᱱ ᱤᱧ ᱪᱟᱞᱟᱣ ᱟᱹᱜᱩ ᱠᱟᱫᱟ ᱤᱧ᱾ ᱚᱨᱚᱥ ᱨᱮᱞᱤᱧ ᱧᱩᱨᱩᱜ ᱠᱟᱱ ᱛᱟᱦᱮᱸᱫ ᱚᱵᱚᱥᱥᱚ, ᱠᱤᱱᱛᱩ ᱴᱷᱤᱠ ᱜᱮᱭᱟ, ᱚᱢᱤᱛᱟ ᱪᱟᱞᱟᱣ ᱞᱮᱱᱠᱷᱟᱱ ᱦᱚᱭᱛᱳ ᱥᱟᱭᱠᱮᱞ ᱠᱷᱚᱱᱟᱜ ᱵᱟᱹᱞᱤᱧ ᱟᱬᱜᱚ ᱠᱚᱜ ᱠᱮᱭᱟ, ᱠᱤᱱᱛᱩ ᱤᱧᱤᱧ ᱪᱟᱞᱟᱣ ᱛᱟᱦᱮᱸᱫ ᱛᱚ, ᱵᱟᱫᱽᱫᱷᱚ ᱠᱟᱛᱮ ᱜᱮ ᱟᱬᱜᱚ ᱞᱟᱜᱟᱣ ᱠᱤᱫᱤᱧᱟ, ᱠᱟᱨᱚᱱ ᱦᱟᱭᱤᱴ ᱢᱟ ᱟᱹᱰᱤ ᱩᱥᱩᱞ ᱜᱤᱭᱟᱹᱧ᱾ ᱪᱮᱫ ᱟᱨᱤᱧ ᱞᱟᱹᱭᱟ? ᱪᱮᱫ ᱟᱫᱚᱧ ᱞᱟᱹᱭᱟ? ᱛᱚ ᱴᱷᱤᱠ ᱜᱮᱭᱟ, ᱛᱟᱦᱞᱮ ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ᱾ ᱟᱨ ᱛᱮᱦᱮᱧ 15 ᱟᱜᱚᱥᱴ, ᱥᱟᱫᱷᱤᱱᱚᱛᱟ ᱫᱤᱵᱚᱥ, ᱟᱵᱚᱣᱟᱜ ᱯᱷᱩᱨᱜᱟᱹᱞ ᱢᱟᱦᱟ ᱛᱟᱵᱚᱱ᱾ ᱛᱚ ᱡᱚᱛᱚ ᱦᱚᱲ ᱜᱮ ᱢᱚᱡᱽ ᱛᱮ ᱛᱟᱦᱮᱱ ᱯᱮ᱾ ᱟᱞᱮ ᱫᱚ ᱚᱱᱠᱟ ᱠᱟᱛᱮ ᱞᱮ ᱢᱟᱱᱟᱣ ᱠᱮᱫᱟ, ᱯᱷᱟᱥᱴ ᱴᱟᱭᱤᱢ ᱠᱟᱱ ᱛᱟᱹᱞᱤᱧᱟ ᱱᱚᱰᱮ᱾ ᱮᱠᱫᱚᱢ ᱩᱱᱟᱹᱜ ᱥᱤᱛᱩᱝ ᱨᱮ, ᱪᱮᱫ ᱤᱧ ᱞᱟᱹᱭᱟ, ᱡᱚᱛᱚ ᱦᱚᱲ ᱢᱮᱱᱟᱜ ᱠᱚᱣᱟ᱾ ᱟᱨᱚ ᱵᱤᱥᱮᱥ ᱠᱚᱨᱮ ᱟᱞᱮᱨᱮᱱ ᱡᱟᱦᱟᱸᱭ ᱩᱯᱟᱪᱟᱨᱡᱚ ᱠᱟᱱ ᱛᱟᱞᱮᱭᱟ ᱟᱨᱠᱤ, ᱦᱮᱸ, ᱵᱤᱫᱽᱫᱩ ᱥᱮ, ᱩᱱᱤ ᱢᱟᱛᱚ ᱯᱩᱨᱟᱹ ᱛᱟᱞᱟ ᱥᱤᱛᱩᱝ ᱨᱮᱠᱚ ᱫᱩᱲᱩᱵ ᱠᱟᱫᱮ ᱛᱟᱦᱮᱸᱫ ᱠᱚ᱾ ᱩᱱᱤ ᱮᱠᱞᱟ ᱫᱚ ᱵᱟᱝ, ᱟᱨᱚ ᱠᱚ ᱛᱟᱦᱮᱸ ᱠᱟᱱᱟ ᱠᱚ, ᱯᱩᱨᱟᱹ ᱮᱠᱫᱚᱢ ᱛᱟᱞᱟ ᱜᱚᱰᱟ ᱨᱮ, ᱩᱱᱟᱹᱜ ᱥᱤᱛᱩᱝ ᱨᱮ, ᱢᱟᱱᱮ ᱠᱳᱱᱳ ᱪᱷᱟᱣᱱᱤ ᱵᱟᱹᱱᱩᱜᱼᱟ, ᱪᱮᱫ ᱵᱟᱹᱱᱩᱜᱼᱟ᱾ ᱱᱚᱝᱠᱟ ᱠᱟᱛᱮ ᱜᱮᱞᱮ ᱢᱟᱱᱟᱣ ᱠᱮᱫᱟ, ᱛᱟᱵ ᱠᱮᱫᱟᱞᱮ ᱛᱮᱦᱮᱧᱟᱜ ᱫᱤᱱ ᱫᱚ᱾ ᱛᱚ ᱴᱷᱤᱠ ᱜᱮᱭᱟ, ᱢᱩᱪᱟᱹᱫ ᱨᱮ ᱡᱚᱛᱚ ᱦᱚᱲ ᱜᱮ ᱡᱚᱦᱟᱨ ᱟᱨ ᱡᱚᱭ ᱦᱤᱱᱫ, ᱵᱚᱱᱫᱮ ᱢᱟᱛᱨᱚᱢ᱾ ᱡᱚᱭ ᱦᱤᱱᱫ, ᱵᱚᱱᱫᱮ ᱢᱟᱛᱨᱚᱢ᱾ ᱛᱚ ᱴᱷᱤᱠ ᱜᱮᱭᱟ, ᱛᱟᱦᱞᱮ ᱪᱚᱞᱚ, ᱴᱟᱴᱟ, ᱢᱚᱡᱽ ᱛᱮ ᱛᱟᱦᱮᱱ ᱯᱮ᱾